ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ᱾ अरे, कहना क्या चाहते हो? ᱩᱞᱴᱟᱹ ᱠᱮᱜ ᱤᱧ ᱪᱮ? ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ, ᱚᱱᱠᱟ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱠᱚᱜᱮ ᱥᱟᱹᱜᱩᱱ ᱡᱚᱦᱟᱨ᱾ ᱟᱨ ᱛᱮᱦᱮᱧ ᱫᱚ ᱡᱟᱣ ᱞᱮᱠᱟ ᱜᱮ ᱱᱟᱦᱟᱜ, ᱡᱟᱣ ᱞᱮᱠᱟ ᱫᱚ ᱵᱟᱝ, ᱦᱚᱞᱟ ᱢᱟᱫᱷᱮᱨ ᱞᱮᱠᱟ ᱜᱮ ᱠᱟᱹᱢᱤ ᱜᱮᱵᱚᱱ ᱦᱮᱡ ᱟᱠᱟᱱᱟ᱾ ᱟᱨ ᱛᱮᱦᱮᱧ ᱫᱚ ᱱᱟᱦᱟᱜ ᱰᱨᱳᱱ ᱵᱚᱱ ᱟᱹᱜᱩ ᱛᱚᱨᱟ ᱠᱟᱜᱼᱟ, ᱰᱨᱳᱱ ᱥᱚᱴ ᱦᱚᱸᱵᱚᱱ ᱧᱮᱞᱟ᱾ ᱛᱮᱦᱮᱧ ᱢᱟ ᱱᱟᱦᱟᱜ ᱠᱚᱲᱟ ᱠᱚ ᱛᱟᱵᱚᱱ ᱠᱚᱢ ᱫᱷᱟᱨᱟ ᱜᱮᱞᱮ ᱦᱮᱡ ᱟᱠᱟᱱᱟ, ᱢᱮᱱᱟᱜ ᱠᱚᱣᱟ ᱦᱟᱱᱛᱮ ᱮᱴᱟᱜ ᱥᱮᱫ ᱨᱮ ᱫᱟᱠᱟ ᱠᱚ ᱤᱫᱤ ᱦᱚᱴᱚ ᱠᱟᱜ ᱠᱟᱱᱟ᱾ ᱟᱨ ᱛᱮᱦᱮᱧ ᱦᱚᱸ ᱱᱟᱦᱟᱜ ᱫᱟᱠᱟ ᱠᱚᱵᱚᱱ ᱟᱹᱜᱩ ᱟᱠᱟᱜᱼᱟ᱾ ᱛᱮᱦᱮᱧ ᱚᱠᱚᱭ ᱠᱚ ᱪᱮᱫ ᱩᱛᱩ ᱵᱚᱱ ᱟᱹᱜᱩ ᱟᱠᱟᱫᱼᱟ, ᱚᱱᱟ ᱠᱚ ᱱᱟᱦᱟᱜ ᱵᱚᱱ ᱧᱮᱞᱟ᱾ ᱦᱚᱞᱟ ᱢᱟ ᱧᱮᱞ ᱠᱮᱫ ᱜᱮᱭᱟ ᱵᱚᱱ, ᱦᱚᱞᱟᱱᱟᱜ ᱟᱭᱴᱮᱢ ᱠᱚ ᱢᱟ ᱚᱱᱮ ᱚᱱᱠᱟ᱾ ᱪᱮᱠᱟ ᱫᱚ ᱥᱳᱢᱵᱟᱨ ᱛᱟᱦᱮᱸ ᱞᱮᱱᱟ, ᱦᱚᱞᱟ ᱢᱟ ᱢᱤᱫᱴᱟᱝ ᱩᱛᱩ ᱜᱮ ᱡᱚᱛᱚ ᱞᱮ ᱟᱹᱜᱩ ᱞᱟᱜᱼᱟ᱾ ᱢᱤᱫᱴᱟᱝ ᱩᱛᱩ ᱜᱮ ᱡᱚᱛᱚ ᱞᱮ ᱟᱹᱜᱩ ᱞᱟᱜᱼᱟ᱾ ᱟᱪᱪᱷᱟ, ᱛᱮᱦᱮᱧ ᱫᱚ ᱮᱴᱟᱜ ᱫᱤᱱ ᱛᱮᱦᱮᱧ ᱫᱚ ᱱᱟᱦᱟᱜ ᱵᱩᱫᱷᱵᱟᱨ ᱠᱟᱱᱟ᱾ ᱵᱩᱫᱷᱵᱟᱨ ᱠᱟᱱᱟ᱾ ᱪᱮᱫ ᱪᱮᱫ ᱠᱚ ᱟᱞᱟᱜᱽ ᱟᱞᱟᱜᱽ ᱩᱛᱩ ᱯᱟᱞᱮᱫ ᱟᱹᱜᱩ ᱠᱚᱜᱼᱟ ᱱᱟᱦᱟᱜ, ᱚᱱᱠᱟ ᱵᱩᱡᱷᱟᱹᱜ ᱠᱟᱱᱟ᱾ ᱞᱟᱰᱚᱵ ᱟᱨ ᱵᱟᱝ ᱵᱟᱸᱥ ᱪᱟᱹᱞᱩ ᱟᱠᱟᱱᱟ ᱛᱟᱵᱚᱱ᱾ ᱟᱨ ᱱᱚᱛᱮ ᱨᱮ ᱢᱮᱱᱟᱜ ᱠᱚᱣᱟ ᱟᱵᱚᱨᱮᱱ ᱠᱚᱲᱟ ᱠᱚ᱾ Santali Beat Channel present. ᱱᱚᱣᱟ ᱵᱟᱹᱫᱽ ᱵᱚᱱ ᱪᱟᱵᱟ ᱠᱮᱜᱼᱟ᱾ ᱱᱤᱛᱚᱜ ᱱᱚᱜᱼᱚ ᱱᱚᱣᱟ ᱵᱟᱹᱫᱽ᱾ ᱟᱨ ᱢᱟ ᱱᱟᱦᱟᱜ ᱵᱟᱞᱮ ᱥᱟᱦᱚᱵ ᱠᱟᱱᱟ ᱩᱱᱟᱹᱜ ᱦᱚᱲ ᱢᱟ᱾ ᱱᱚᱝᱠᱟ ᱦᱩᱭᱩᱜ ᱠᱟᱱᱟ ᱱᱚᱣᱟ ᱫᱚ, ᱱᱚᱰᱮ ᱟᱫᱷᱟ ᱠᱚ ᱛᱟᱦᱮᱱᱟ, ᱟᱫᱷᱟ ᱫᱷᱟᱹᱨᱤᱡ, ᱟᱨ ᱟᱫᱷᱟ ᱯᱚᱨᱮ ᱟᱨᱦᱚᱸ ᱦᱟᱱᱛᱮ ᱨᱮ ᱟᱫᱷᱟ ᱴᱤᱢ ᱠᱚ ᱛᱟᱦᱮᱱᱟ᱾ ᱛᱚ ᱵᱟᱨᱭᱟ ᱴᱤᱢ ᱱᱚᱰᱮ ᱵᱮᱱᱟᱣ ᱧᱚᱜ ᱦᱩᱭᱩᱜᱼᱟ ᱠᱤᱪᱷᱤ᱾ ᱱᱚᱰᱮ ᱠᱷᱚᱱ ᱧᱮᱞ ᱯᱮ ᱛᱟᱵᱚᱱ ᱛᱤᱱᱟᱹᱜ ᱡᱷᱟᱹᱞᱟ, ᱚᱸᱰᱮ ᱠᱷᱚᱱ ᱦᱟᱱᱟ ᱦᱟᱱᱛᱮ ᱟᱹᱰᱤ ᱡᱷᱟᱹᱞ ᱦᱟᱱᱛᱮ ᱢᱮᱱᱟᱜᱼᱟ, ᱦᱟᱱᱛᱮ᱾ ᱢᱟᱵᱚᱱ ᱦᱩᱭ ᱠᱮᱜᱼᱟ ᱟᱨ ᱫᱟᱠᱟ ᱡᱚᱢ ᱵᱚᱱ ᱪᱷᱩᱴᱤ ᱟᱠᱟᱱᱟ᱾ ᱴᱟᱭᱤᱢ ᱦᱩᱭᱩᱜ ᱠᱟᱱᱟ 11:05᱾ 11:05 ᱨᱮ ᱫᱟᱠᱟ ᱡᱚᱢ ᱵᱟᱲᱟ ᱠᱟᱛᱮᱫ ᱟᱨ ᱤᱱᱟᱹ ᱯᱚᱨᱮ ᱢᱤᱫ ᱱᱚᱰᱮᱠ ᱡᱤᱨᱟᱹᱣ ᱵᱟᱲᱟ ᱠᱟᱛᱮᱫ ᱟᱫᱚ ᱟᱨ ᱫᱚᱦᱲᱟ ᱥᱟᱵ ᱦᱩᱭᱩᱜᱼᱟ ᱠᱟᱹᱢᱤ᱾ ᱟᱨ ᱛᱮᱦᱮᱧᱟᱜ ᱟᱭᱴᱮᱢ ᱪᱮᱫ ᱠᱚᱵᱚᱱ ᱟᱹᱜᱩ ᱟᱠᱟᱫ ᱚᱱᱟ ᱠᱚᱵᱚᱱ ᱧᱮᱞᱟ, ᱥᱟᱶᱛᱮ ᱟᱯᱮ ᱦᱚᱸᱞᱮ ᱦᱟᱹᱴᱤᱧ ᱟᱯᱮᱭᱟ᱾ ᱛᱮᱦᱮᱧᱟᱜ ᱩᱛᱩ ᱛᱟᱢ ᱪᱮᱫ ᱩᱛᱩ? ᱡᱟᱰᱟ᱾ ᱧᱩᱛᱩᱢ ᱞᱟᱹᱭ ᱢᱮ᱾ ᱡᱟᱰᱟ, ᱡᱟᱰᱟ ᱩᱛᱩ᱾ ᱟᱢᱟᱜ? ᱢᱩᱱᱜᱟᱹ ᱟᱲᱟᱜ᱾ ᱢᱩᱱᱜᱟᱹ ᱟᱲᱟᱜ᱾ ᱟᱢᱟᱜ ᱫᱚ? ᱪᱮᱫ ᱠᱚ ᱢᱮᱛᱟᱜᱼᱟ? ᱤᱧᱟᱹᱜ ᱫᱚ, ᱟᱢᱟᱜ ᱫᱚ? ᱤᱧᱟᱹᱜ ᱫᱚ ᱠᱟᱹᱨᱤᱞᱟᱹ, ᱟᱹᱞᱩ, ᱯᱚᱴᱚᱞ, ᱪᱮᱫ ᱠᱚᱪᱚᱝ᱾ ᱟᱨ ᱟᱢᱟᱜ ᱫᱚ? ᱤᱧᱟᱹᱜ ᱫᱚ ᱟᱢᱵᱽᱲᱟ᱾ ᱟᱢᱵᱽᱲᱟ ᱩᱛᱩ᱾ ᱟᱹᱰᱤ ᱱᱟᱯᱟᱭ᱾ ᱨᱚᱦᱚᱲ ᱡᱷᱤᱸᱜᱟᱹ ᱟᱨ ᱵᱤᱞᱟᱹᱛᱤ ᱨᱚᱦᱚᱲ᱾ ᱨᱚᱦᱚᱲ ᱡᱷᱤᱸᱜᱟᱹ ᱟᱨ ᱵᱤᱞᱟᱹᱛᱤ ᱨᱚᱦᱚᱲ᱾ ᱦᱳᱭ᱾ ᱟᱹᱰᱤ ᱱᱟᱯᱟᱭ ᱚᱱᱟ ᱦᱚᱸ᱾ ᱥᱟᱶᱛᱮ ᱱᱚᱛᱮ ᱨᱮ ᱢᱤᱫᱴᱟᱝ ᱴᱤᱢ ᱢᱮᱱᱟᱜᱼᱟ᱾ ᱟᱯᱮ ᱫᱚ ᱪᱮᱫ ᱠᱚ, ᱚᱠᱚᱭ ᱠᱚ ᱩᱛᱩ ᱯᱮ ᱟᱹᱜᱩ ᱠᱟᱜᱼᱟ? ᱵᱷᱚᱨᱚᱛ ᱫᱟ ᱪᱮᱫ ᱮᱢ ᱟᱹᱜᱩ ᱠᱟᱜᱼᱟ? ᱢᱟ ᱛᱟᱨᱟ ᱟᱭᱴᱮᱢ ᱵᱷᱚᱨᱚᱛ ᱫᱟ ᱦᱟᱜ ᱠᱟᱱᱟ᱾ ᱟᱨ ᱱᱩᱭᱟᱜ᱾ ᱟᱨ ᱡᱟᱫᱩ, ᱟᱢᱟᱜ ᱫᱚ ᱪᱮᱫ ᱠᱟᱱᱟ? ᱢᱩᱡ ᱟᱲᱟᱜ ᱨᱚᱦᱚᱲ᱾ ᱦᱮᱸ? ᱢᱩᱡ ᱟᱲᱟᱜ ᱨᱚᱦᱚᱲ᱾ ᱚ, ᱢᱩᱡ ᱟᱲᱟᱜ ᱨᱚᱦᱚᱲ᱾ ᱱᱚᱣᱟ ᱢᱩᱡ ᱟᱲᱟᱜ ᱵᱚᱱ ᱧᱮᱞ ᱞᱮᱜᱟ ᱱᱚᱜᱼᱚᱭ᱾ ᱟᱢ ᱪᱮᱫ ᱮᱢ ᱟᱹᱜᱩ ᱠᱟᱜᱼᱟ? ᱚᱱᱟ ᱥᱟᱶᱛᱮ ᱡᱚᱡᱚ ᱢᱮᱱᱟᱜᱼᱟ᱾ ᱜᱷᱟᱸᱜᱽᱨᱟ, ᱟᱹᱞᱩ᱾ ᱟᱹᱰᱤ ᱱᱟᱯᱟᱭ ᱜᱮ᱾ ᱟᱢ ᱫᱚ? ᱟᱨ ᱤᱧ ᱫᱚ ᱟᱹᱞᱩ ᱟᱨ ᱜᱷᱟᱸᱜᱽᱨᱟ ᱟᱨ ᱠᱷᱚᱥᱲᱟ ᱟᱲᱟᱜ᱾ ᱟᱪᱪᱷᱟ, ᱚᱱᱟ ᱦᱚᱸ ᱟᱹᱰᱤ ᱱᱟᱯᱟᱭ ᱜᱮ᱾ ᱱᱚᱰᱮ ᱢᱤᱫᱴᱤᱡ ᱜᱨᱩᱯ ᱵᱚᱱ ᱧᱮᱞ ᱠᱮᱜᱼᱟ ᱦᱚᱞᱟ ᱞᱮᱠᱟ ᱜᱮ᱾ ᱛᱟᱯᱚᱨᱮ ᱱᱚᱰᱮ ᱢᱤᱫᱴᱤᱡ ᱜᱨᱩᱯ ᱢᱮᱱᱟᱜᱼᱟ᱾ ᱥᱟᱶᱛᱮ ᱦᱟᱱᱟ ᱜᱨᱩᱯ ᱫᱚ ᱦᱚᱞᱟ ᱡᱟᱦᱟᱸ ᱞᱮᱠᱟ ᱵᱷᱤᱱᱟᱹ ᱜᱮ ᱛᱟᱦᱮᱸ ᱞᱮᱱᱟ, ᱛᱮᱦᱮᱧ ᱦᱚᱸ ᱯᱟᱞᱮ ᱚᱱᱠᱟ ᱜᱮ ᱵᱷᱤᱱᱟᱹ ᱜᱮ ᱢᱮᱱᱟᱜᱼᱟ᱾ ᱦᱚᱞᱟ ᱫᱚ ᱢᱤᱫᱴᱟᱜ ᱩᱛᱩ ᱜᱮᱵᱚᱱ ᱟᱹᱜᱩ ᱞᱮᱜᱼᱟ ᱡᱚᱛᱚ ᱦᱚᱲ, ᱟᱞᱟᱜᱽ ᱟᱞᱟᱜᱽ ᱩᱛᱩ ᱞᱮᱱᱟ᱾ ᱟᱨ ᱛᱮᱦᱮᱧ ᱫᱚ ᱡᱚᱛᱚ ᱦᱚᱲ ᱟᱞᱟᱜᱽ ᱟᱞᱟᱜᱽ ᱩᱛᱩ ᱵᱚᱱ ᱟᱹᱜᱩ ᱟᱠᱟᱫᱼᱟ᱾ ᱚᱠᱚᱭ ᱢᱩᱡ ᱟᱲᱟᱜ, ᱚᱠᱚᱭ ᱫᱚ ᱜᱷᱟᱸᱜᱽᱨᱟ ᱠᱚ, ᱟᱹᱰᱤ ᱱᱟᱱᱟ ᱦᱩᱱᱟᱹᱨ ᱠᱚ ᱟᱹᱜᱩ ᱞᱮᱫᱼᱟ ᱛᱮᱦᱮᱧ ᱦᱚᱸ᱾ ᱥᱟᱶᱛᱮ ᱛᱮᱦᱮᱧ ᱫᱚ ᱦᱟᱣ ᱪᱟᱹᱴᱱᱤ ᱦᱚᱸᱵᱚᱱ ᱟᱹᱜᱩ ᱛᱚᱨᱟ ᱟᱠᱟᱫᱼᱟ᱾ ᱟᱭᱴᱮᱢ ᱛᱟᱵᱚᱱ ᱧᱮᱞ ᱯᱮ, ᱛᱤᱱᱟᱹᱜ ᱰᱷᱮᱨ ᱢᱮᱱᱟᱜᱼᱟ, ᱟᱹᱰᱤ ᱰᱷᱮᱨ ᱪᱮ? ᱚᱱᱠᱟ ᱜᱮ ᱛᱮᱦᱮᱧᱟᱜ ᱫᱚ ᱟᱹᱰᱤ ᱰᱷᱮᱨ ᱜᱮᱭᱟ᱾ ᱟᱨ ᱟᱵᱚᱣᱟᱜ ᱫᱚ ᱱᱚᱜᱼᱚᱭ ᱛᱟᱨᱟ ᱠᱚᱢ ᱫᱷᱟᱨᱟ᱾ ᱟᱨ ᱱᱤᱛᱚᱜ ᱫᱚ ᱫᱟᱠᱟ ᱵᱚᱱ ᱡᱚᱢ ᱮᱦᱚᱵ ᱞᱮᱜᱮ ᱵᱚᱱ᱾ ᱟᱢᱲᱟ ᱨᱮ ᱩᱱᱟᱹᱜ ᱪᱮᱦᱨᱟ ᱨᱚᱦᱚᱲ ᱦᱟᱹᱠᱩ ᱠᱚ ᱢᱮᱥᱟ ᱟᱠᱟᱫ ᱫᱚ, ᱠᱚᱢ ᱛᱚᱠᱚᱯ ᱛᱚᱠᱚᱯ ᱥᱤᱵᱤᱞ ᱠᱟᱱᱟ᱾ Santali Beat Channel present. ᱪᱟᱵᱟ ᱠᱟᱜᱼᱟ, ᱤᱱᱟᱹ ᱯᱚᱨᱮ ᱟᱨ ᱢᱤᱫᱴᱟᱝ ᱥᱟᱨᱮᱡᱚᱜᱼᱟ ᱟᱨ ᱠᱚᱢᱯᱞᱤᱴᱚᱜᱼᱟ ᱛᱮᱦᱮᱧᱟᱜ ᱫᱚ᱾ ᱱᱚᱰᱮ ᱦᱚᱸᱵᱚᱱ ᱠᱚᱢᱯᱞᱤᱴ ᱠᱟᱜᱼᱟ, ᱱᱤᱛᱚᱜ ᱱᱟᱛᱮ ᱟᱨᱦᱚᱸ ᱵᱚᱱ ᱪᱟᱞᱟᱣ ᱤᱫᱤᱜ ᱠᱟᱱᱟ ᱠᱟᱹᱡ ᱠᱟᱹᱡ ᱛᱮ᱾ ᱛᱮᱦᱮᱧ ᱫᱚᱵᱚᱱ ᱯᱩᱨᱟᱹ ᱵᱚᱱ ᱠᱚᱢᱯᱞᱤᱴ ᱠᱟᱫᱟ ᱱᱤᱛᱚᱜ ᱦᱚᱸ, ᱟᱨ ᱫᱷᱤᱱᱟᱹᱝ ᱱᱟᱦᱟᱜ ᱢᱮᱱᱟᱜᱼᱟ ᱚᱸᱰᱮᱱᱟᱜ ᱯᱟᱨᱴᱤ ᱦᱚᱸ᱾ ᱛᱮᱦᱮᱧᱟᱜ ᱯᱟᱨᱴᱤ ᱫᱚ ᱟᱨᱦᱚᱸ ᱵᱷᱮᱜᱟᱨ, ᱮᱱᱮᱡ ᱟᱵᱚᱱ ᱥᱮᱨᱮᱧ ᱟᱵᱚᱱ ᱛᱮᱦᱮᱧ ᱫᱚ ᱱᱟᱦᱟᱜ᱾ ᱤᱠᱷᱟᱹᱱ᱾ ᱤᱠᱷᱟᱹᱱ ᱠᱷᱮᱞᱟ ᱛᱮᱠᱚ ᱞᱮ ᱦᱟᱨᱟᱣ ᱟᱠᱟᱫ ᱠᱚᱣᱟ᱾ ᱤᱱᱟᱹ ᱫᱚ ᱢᱮᱱᱟᱜᱼᱟ ᱢᱩᱪᱟᱹᱫ ᱨᱮ᱾ ᱢᱩᱪᱟᱹᱫ ᱨᱮ ᱱᱟᱦᱟᱜ, ᱟᱨ ᱮᱱᱮᱡ ᱥᱮᱨᱮᱧ ᱠᱚ ᱱᱟᱦᱟᱜ ᱢᱮᱱᱟᱜᱼᱟ ᱛᱮᱦᱮᱧ ᱫᱚ᱾ ᱟᱵᱚ ᱚᱸᱰᱮ ᱡᱟᱦᱟᱸ ᱨᱮᱵᱚᱱ ᱪᱟᱞᱟᱣ, ᱰᱷᱤᱞ ᱠᱮᱫᱟ᱾ ᱡᱟᱦᱟᱸ ᱨᱮᱵᱚᱱ ᱪᱟᱞᱟᱣ ᱞᱮᱱᱟ, ᱚᱸᱰᱮ ᱦᱚᱸᱵᱚᱱ ᱠᱚᱢᱯᱞᱤᱴ ᱠᱟᱛᱮ ᱜᱮᱵᱚᱱ ᱨᱩᱣᱟᱹᱲ ᱠᱟᱱᱟ᱾ ᱚᱲᱟᱜ ᱠᱚᱵᱚᱱ ᱥᱮᱴᱮᱨ ᱟᱠᱟᱱᱟ᱾ ᱱᱤᱛᱚᱜ ᱟᱵᱚ ᱮᱱᱮᱡ ᱡᱟᱦᱟᱸ ᱵᱚᱱ ᱠᱟᱛᱷᱟ ᱟᱠᱟᱱᱟ, ᱚᱱᱟᱜᱮ ᱱᱚᱰᱮ ᱪᱟᱹᱞᱩ ᱟᱠᱟᱱᱟ᱾ ᱥᱟᱶᱛᱮ ᱟᱵᱚ ᱱᱤᱛᱚᱜ ᱵᱚᱱ ᱯᱩᱴᱩᱨ ᱞᱮᱜᱮ ᱢᱟᱲᱟᱝ, ᱤᱱᱟᱹ ᱯᱚᱨᱮ ᱵᱟᱫ ᱵᱟᱹᱠᱤ ᱵᱚᱱ ᱠᱟᱛᱷᱟᱜᱼᱟ᱾ ᱯᱩᱴᱩᱨ ᱦᱩᱭ ᱠᱮᱫᱟ ᱵᱚᱱ ᱱᱚᱰᱮ ᱫᱚ, ᱟᱨ ᱵᱟᱨᱭᱟ ᱠᱤᱱ, ᱟᱨ ᱥᱟᱸᱜᱮ ᱦᱚᱸ ᱩᱱᱟᱹᱜ ᱜᱮᱵᱚᱱ ᱥᱟᱸᱜᱮᱭᱟ, ᱚᱱᱟ ᱤᱫᱤ ᱛᱮ ᱱᱟᱦᱟᱜ ᱵᱟᱨᱭᱟ ᱵᱚᱱ ᱟᱹᱜᱩ ᱞᱮᱫ ᱠᱤᱱᱟ᱾ ᱱᱚᱰᱮ ᱫᱚ ᱱᱩᱠᱩ ᱠᱚ ᱠᱚᱲᱟ ᱠᱚ ᱛᱟᱵᱚᱱ ᱯᱮᱸᱭᱟᱡᱽ ᱨᱟᱹᱥᱩᱱ ᱠᱚ ᱩᱨᱮᱜᱼᱟ᱾ ᱦᱟᱱᱮ ᱛᱟᱨ ᱦᱟᱱᱮ, ᱵᱩᱠᱩᱴ ᱵᱩᱠᱩᱴ ᱥᱟᱢᱟᱱ᱾ ᱥᱟᱺᱜᱤᱧ ᱫᱤᱥᱚᱢ ᱠᱷᱚᱱ ᱢᱤᱫᱴᱟᱝ ᱵᱟᱹᱵᱩ ᱦᱚᱲ ᱛᱟᱵᱚᱱᱮ ᱯᱷᱳᱱ ᱟᱠᱟᱫᱼᱟ, ᱟᱫᱚ ᱧᱮᱞ ᱥᱟᱱᱟᱭᱮ ᱠᱟᱱᱟ, ᱥᱟᱶᱛᱮ ᱵᱞᱚᱜ ᱨᱮᱦᱚᱸ ᱵᱚᱱ ᱟᱹᱜᱩ ᱧᱚᱜᱮᱭᱟ ᱠᱟᱹᱡ᱾ ᱪᱮᱫ ᱞᱮᱠᱟ ᱵᱚᱭᱦᱟ, ᱚᱠᱟᱨᱮ? ᱚᱠᱟ ᱫᱤᱥᱚᱢ ᱨᱮ? ᱞᱟᱹᱭ ᱧᱚᱜ ᱟᱠᱚ ᱵᱤᱱ ᱟᱵᱚᱨᱮᱱ ᱯᱷᱮᱢᱤᱞᱤ ᱢᱮᱢᱵᱟᱨ ᱠᱚ, ᱞᱟᱹᱭ ᱧᱚᱜ ᱟᱠᱚ ᱵᱤᱱ ᱚᱠᱟ ᱫᱤᱥᱚᱢ ᱨᱮ ᱢᱮᱱᱟᱜ ᱵᱤᱱᱟ? ᱟᱹᱞᱤᱧ ᱢᱮᱱᱟᱜ ᱞᱤᱧᱟ ᱠᱚᱨᱱᱟᱴᱚᱠ᱾ ᱚ, ᱠᱚᱨᱱᱟᱴᱚᱠ᱾ ᱟᱨ ᱚᱱᱛᱮᱱᱟᱜ ᱫᱟᱜ ᱡᱟᱹᱯᱩᱫ ᱠᱚ? ᱱᱚᱛᱮᱱᱟᱜ ᱫᱟᱜ ᱡᱟᱹᱯᱩᱫ ᱠᱚ ᱟᱹᱰᱤ ᱱᱟᱯᱟᱭ ᱥᱤᱛᱩᱝ ᱮᱜᱼᱟ ᱱᱤᱭᱟᱹ ᱵᱟᱨᱥᱤᱧ ᱫᱚ᱾ ᱚ ᱦᱚᱸ᱾ ᱵᱟᱭ ᱵᱩᱡᱷᱟᱹᱜ ᱠᱟᱱᱟ, ᱩᱫᱽᱜᱟᱹᱨ ᱠᱟᱱᱟ᱾ ᱟᱞᱮ ᱢᱟ ᱱᱚᱜᱼᱚ ᱱᱚᱝᱠᱟ, ᱱᱚᱜᱼᱚᱭ ᱵᱤᱱ ᱧᱮᱞᱮᱫᱼᱟ ᱪᱮ? ᱚᱱᱮ? ᱦᱚᱸ, ᱦᱚᱸ᱾ ᱱᱚᱜᱼᱚ ᱱᱚᱝᱠᱟ ᱟᱞᱮ ᱫᱚ᱾ ᱥᱟᱡᱟᱣ ᱟᱠᱟᱫ ᱛᱟᱵᱚᱱ ᱛᱚᱵᱮ᱾ ᱦᱳᱭ᱾ ᱟᱫᱚ ᱵᱟᱠᱷᱟᱱ ᱦᱤᱡᱩᱜ ᱵᱤᱱ᱾ ᱯᱷᱳᱴᱳ ᱛᱮ ᱨᱮᱦᱚᱸ ᱵᱟᱠᱷᱟᱱ ᱞᱮ ᱵᱷᱮᱡᱟ ᱟᱵᱤᱱᱟ᱾ ᱵᱟᱠᱷᱟᱱ ᱯᱷᱳᱴᱳ ᱛᱮᱜᱮ ᱞᱮ ᱵᱷᱮᱡᱟ ᱟᱵᱤᱱᱟ᱾ ᱪᱟᱞᱟᱜ ᱦᱩᱭᱩᱜᱼᱟ ᱯᱷᱳᱴᱳ ᱠᱚᱛᱮ ᱜᱮ, ᱵᱟᱠᱷᱟᱱ ᱟᱹᱰᱤ ᱥᱟᱺᱜᱤᱧ ᱫᱚ᱾ ᱟᱪᱪᱷᱟ, ᱵᱷᱮᱡᱟ ᱜᱮᱞᱮ ᱵᱷᱮᱡᱟ ᱟᱵᱤᱱᱟ ᱱᱟᱜ, ᱨᱟᱥᱮ ᱠᱚᱞᱮ ᱟᱹᱲᱛᱤ ᱧᱚᱜ ᱟᱵᱤᱱᱟ᱾ ᱦᱳᱭ, ᱦᱳᱭ, ᱟᱨ ᱦᱟᱱᱟ ᱤᱭᱟᱹ ᱠᱚᱦᱚᱸ, ᱡᱷᱟᱨ ᱫᱟᱜ ᱛᱟᱯᱟᱝ ᱫᱟᱜ, ᱚᱱᱟ ᱠᱚᱦᱚᱸ ᱵᱷᱮᱡᱟ ᱦᱩᱭᱩᱜᱼᱟ᱾ ᱚᱱᱟ ᱢᱮᱱᱟᱜᱼᱟ ᱚᱱᱛᱮ ᱨᱮ᱾ ᱩᱱᱠᱩ ᱟᱵᱚᱨᱮᱱ ᱵᱟᱹᱵᱩ ᱛᱟᱠᱚ ᱠᱚ ᱫᱩᱲᱩᱵ ᱟᱠᱟᱱ, ᱚᱱᱟ ᱯᱟᱹᱪᱷᱞᱟᱹ ᱥᱮᱫ ᱨᱮ ᱢᱮᱱᱟᱜᱼᱟ᱾ ᱟᱪᱪᱷᱟ, ᱛᱚᱵᱮ ᱴᱷᱤᱠ ᱜᱮᱭᱟ, ᱱᱟᱭ ᱵᱟᱹᱵᱩ ᱥᱟᱞᱟᱜ ᱠᱟᱛᱷᱟ ᱦᱟᱛᱟᱲᱚᱜ ᱵᱤᱱ᱾ ᱱᱮ ᱠᱟᱛᱷᱟᱜ ᱵᱤᱱ᱾ ᱯᱷᱳᱱᱟᱭ ᱢᱮ᱾ ᱤᱥᱤᱱ ᱦᱩᱭᱱᱟ, ᱟᱨ ᱱᱤᱛᱚᱜ ᱫᱚ ᱡᱚᱢ ᱞᱟᱹᱜᱤᱫ ᱱᱚᱜᱼᱚ ᱱᱚᱛᱮ ᱨᱮᱵᱚᱱ ᱨᱮᱰᱤᱜ ᱠᱟᱱᱟ᱾ ᱪᱷᱟᱫᱽ ᱪᱮᱛᱟᱱ ᱨᱮ ᱡᱚᱢ ᱦᱩᱭᱩᱜ ᱠᱟᱱᱟ᱾ ᱟᱨ ᱧᱤᱫᱟᱹ ᱦᱟᱸᱜ ᱱᱟᱡᱟᱨᱟᱧ ᱫᱮᱠᱷᱟᱣ ᱧᱚᱜ ᱟᱵᱚᱱᱟ ᱱᱚᱛᱮᱱᱟᱜ᱾ ᱱᱚᱰᱮ ᱪᱟᱹᱞᱩᱭᱮᱱᱟ ᱛᱟᱵᱚᱱ ᱦᱟᱹᱴᱤᱧ᱾ ᱱᱤᱱᱟᱹᱜ ᱥᱟᱸᱜᱮ ᱟᱵᱚᱱ ᱟᱨ ᱛᱟᱨᱯᱚᱨᱮ ᱱᱚᱛᱮ ᱱᱟᱜ ᱠᱚ᱾ ᱪᱟᱵᱟ ᱟᱠᱟᱱᱟ ᱛᱚ? ᱤᱱᱟᱹᱜ ᱠᱚ ᱦᱩᱭᱱᱟ, ᱤᱱᱟᱹᱜ ᱜᱮ, ᱡᱚᱛᱚ ᱦᱚᱲ ᱦᱩᱭ ᱥᱮᱴᱟ ᱥᱮᱴᱟ᱾